ᱡᱚᱦᱟᱨ ᱜᱮ ᱥᱟᱱᱟᱢ ᱧᱮᱧᱮᱞᱤᱭᱟᱹ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱷᱚᱛᱚ ᱜᱮ ᱢᱳᱥᱴ welcome. ᱵᱚᱭᱦᱟ, ᱱᱤᱛᱚᱜ ᱤᱧ ᱱᱚᱣᱟ ᱪᱮᱱᱮᱞ ᱨᱮ ᱤᱧ ᱵᱷᱤᱰᱤᱭᱳᱧ ᱵᱮᱱᱟᱣ ᱮᱫᱟ, ᱟᱯᱮ ᱠᱚ ᱤᱧ ᱢᱳᱴᱤᱵᱷᱮᱥᱚᱱ ᱮᱢᱟᱜ ᱯᱮᱭᱟᱹᱧ᱾ ᱛᱚ ᱜᱟᱭᱤᱥ, ᱟᱯᱮ ᱤᱭᱩᱴᱩᱵᱽ ᱞᱟᱭᱤᱵᱷ ᱦᱩᱭᱩᱜ, ᱪᱟᱦᱮ ᱟᱢᱟᱜ ᱵᱟᱥᱛᱚᱵᱤᱠ ᱞᱟᱭᱤᱯᱷ ᱦᱩᱭᱩᱜ, ᱡᱟᱦᱟᱸ ᱨᱤᱭᱮᱞ ᱞᱟᱭᱤᱯᱷ ᱦᱩᱭᱩᱜ, ᱡᱟᱦᱟᱱ ᱵᱟᱝ ᱡᱟᱦᱟᱱ ᱞᱟᱭᱤᱯᱷ ᱨᱮ ᱢᱤᱫᱴᱤᱝ ᱦᱚᱲ ᱵᱟ ᱢᱤᱫᱴᱤᱝ ᱢᱟᱹᱱᱢᱤ ᱡᱩᱫᱤ ᱟᱡ ᱱᱤᱡᱮᱨᱟᱜ ᱜᱟᱹᱞᱛᱤ ᱡᱩᱫᱤ ᱵᱟᱭ ᱵᱩᱡᱽ ᱫᱟᱲᱮᱭᱟᱜᱼᱟᱭ ᱡᱮ ᱤᱧ ᱫᱚ ᱱᱚᱣᱟ ᱠᱚᱨᱟᱣ ᱫᱟᱹᱧ ᱥᱮ ᱦᱟᱱᱟ ᱠᱚᱨᱟᱣ ᱫᱟᱹᱧ, ᱛᱟᱦᱚᱞᱮ ᱩᱱᱤ ᱫᱚ ᱪᱤᱠᱟᱹᱜᱼᱟ? ᱡᱚᱠᱷᱚᱱ ᱟᱡ ᱯᱨᱚᱵᱞᱮᱢ ᱨᱮ ᱧᱩᱨᱩᱜ ᱟᱭ, ᱛᱚᱠᱷᱚᱱᱮ ᱵᱩᱡᱽ ᱫᱟᱲᱮᱭᱟᱜᱼᱟ, ᱤᱧ ᱫᱚ ᱱᱚᱣᱟ ᱯᱨᱚᱵᱞᱮᱢ ᱤᱧᱟᱹᱜ ᱱᱤᱛᱚᱜ ᱤᱧ ᱥᱟᱶ ᱦᱩᱭᱮᱱᱟ, ᱥᱮ ᱤᱧᱟᱹᱜ ᱥᱚᱢᱚᱥᱥᱟ ᱦᱩᱭᱮᱱ ᱛᱤᱧᱟᱹ᱾ ᱵᱟᱠᱚ ᱞᱟᱹᱭᱟ ᱠᱚ, ᱴᱟᱭᱤᱢ ᱛᱟᱦᱮᱱ ᱛᱩᱞᱩᱡ ᱜᱮ ᱱᱤᱡᱮ ᱜᱮ ᱥᱩᱫᱷᱨᱟᱹᱜ ᱢᱮ ᱥᱮ ᱱᱤᱡᱮ ᱜᱮ ᱪᱮᱧᱡᱚᱜ ᱢᱮ, ᱛᱟᱦᱚᱞᱮ ᱧᱮᱞᱟᱢ ᱟᱢᱟᱜ ᱠᱳᱭ ᱫᱤᱠᱠᱚᱛ ᱵᱟᱝ ᱦᱩᱭᱩᱜᱼᱟ, ᱠᱳᱱᱳ ᱯᱨᱚᱵᱞᱮᱢ ᱵᱟᱝ ᱦᱩᱭᱩᱜᱼᱟ, ᱟᱢᱟᱜ ᱞᱟᱭᱤᱯᱷ ᱦᱚᱸ ᱴᱷᱤᱠ ᱴᱷᱟᱠ ᱜᱮ ᱪᱟᱞᱟᱜᱼᱟ᱾ ᱟᱨ ᱤᱭᱩᱴᱩᱵᱽ ᱞᱟᱭᱤᱯᱷ ᱦᱚᱸ ᱱᱚᱝᱠᱟ ᱜᱮ, ᱟᱢ ᱡᱩᱫᱤ ᱱᱤᱛᱚᱜ ᱢᱤᱫᱴᱮᱱ ᱠᱚᱱᱴᱮᱱᱴ ᱠᱨᱤᱭᱮᱴᱟᱨ ᱠᱟᱱ ᱠᱷᱟᱱᱮᱢ, ᱛᱟᱦᱚᱞᱮ ᱟᱢ ᱪᱮᱫ ᱠᱟᱱᱟᱜ ᱵᱷᱤᱰᱤᱭᱳᱢ ᱵᱮᱱᱟᱣᱟ, ᱚᱱᱟ ᱫᱚ ᱟᱢᱟᱜ ᱪᱮᱛᱟᱱ ᱨᱮ ᱰᱤᱯᱮᱱᱰ ᱟᱭ᱾ ᱟᱢ ᱡᱩᱫᱤ ᱵᱷᱟᱵᱟ ᱟᱠᱟᱫᱟ ᱡᱮ ᱤᱧ ᱫᱚ ᱱᱚᱣᱟ ᱨᱤᱞᱮᱴᱮᱰ ᱠᱚᱱᱴᱮᱱᱴ ᱵᱮᱱᱟᱭᱟ, ᱤᱧ ᱚᱠᱟᱱ ᱜᱟᱹᱞᱛᱤ ᱠᱚᱨᱟᱣᱮᱫᱟ, ᱱᱚᱣᱟ ᱜᱟᱹᱞᱛᱤ ᱱᱮᱠᱥᱴ ᱵᱷᱤᱰᱤᱭᱳ ᱨᱮ ᱵᱟᱝ ᱜᱤᱧ ᱠᱚᱨᱟᱭᱟ, ᱛᱟᱦᱚᱞᱮ ᱠᱳᱭ ᱫᱤᱠᱠᱚᱛ ᱵᱟᱹᱪᱩᱜᱼᱟ, ᱠᱳᱭ ᱯᱨᱚᱵᱞᱮᱢ ᱵᱟᱹᱱᱩᱜᱼᱟ, ᱛᱟᱦᱚᱞᱮ ᱴᱷᱤᱠ ᱴᱷᱟᱠ ᱜᱮ ᱟᱢᱟᱜ ᱵᱷᱤᱰᱤᱭᱳ ᱯᱟᱨᱯᱷᱚᱨᱢᱮᱱᱥ ᱮᱢ ᱛᱟᱢᱟᱭ ᱟᱨ ᱟᱢ ᱦᱚᱸ ᱠᱳᱭ ᱫᱤᱠᱠᱚᱛ ᱨᱮ ᱵᱟᱝ ᱯᱟᱲᱟᱜ ᱟᱢ᱾ ᱵᱟᱴ ᱟᱢ ᱡᱩᱫᱤ ᱥᱚᱢᱚᱭ ᱛᱟᱦᱮᱱ ᱛᱩᱞᱩᱡ ᱜᱮ ᱱᱤᱡᱮ ᱜᱮ ᱵᱟᱝ ᱪᱮᱧᱡᱚᱜ ᱟᱢ, ᱱᱤᱛᱚᱜ ᱥᱟᱵ ᱢᱮ, ᱱᱤᱛᱚᱜ ᱡᱟᱦᱟᱸ ᱪᱮᱫ ᱵᱟᱠᱚ ᱞᱟᱹᱭᱟ ᱠᱚ, ᱴᱟᱭᱤᱢ ᱛᱟᱦᱮᱱ ᱛᱩᱞᱩᱡ ᱜᱮ ᱱᱤᱡᱮ ᱜᱮ ᱯᱟᱞᱴᱟᱜ ᱢᱮ, ᱥᱚᱢᱚᱭ ᱥᱟᱶ ᱥᱟᱶ ᱛᱮᱜᱮ ᱟᱢ ᱦᱚᱸ ᱪᱟᱞᱟᱜ ᱢᱮ᱾ ᱵᱟᱠᱷᱟᱱ ᱱᱤᱛᱚᱜ ᱡᱩᱜᱽ ᱪᱤᱠᱟᱹ ᱠᱟᱱᱟ? ᱢᱟᱲᱟᱝ ᱡᱩᱜᱽ ᱨᱮ ᱪᱤᱠᱟᱹ ᱠᱚᱜᱼᱟ? ᱢᱟᱲᱟᱝ ᱡᱩᱜᱽ ᱨᱮ ᱛᱟᱲᱟᱢ ᱠᱟᱛᱮ ᱦᱚᱲ ᱥᱮᱱ ᱠᱚᱜᱼᱟ ᱠᱚ᱾ ᱱᱤᱭᱟᱹ ᱡᱩᱜᱽ ᱨᱮ ᱦᱮᱱᱟᱜ ᱠᱚᱣᱟ ᱛᱤᱱᱟᱹᱜ ᱦᱚᱲ ᱛᱟᱲᱟᱢᱮᱫᱼᱟ ᱠᱚ? ᱱᱤᱭᱟᱹ ᱡᱩᱜᱽ ᱨᱮ ᱥᱟᱭᱠᱮᱞ, ᱢᱚᱴᱚᱨ ᱥᱟᱭᱠᱮᱞ, ᱵᱟᱭᱤᱠ, ᱪᱟᱨ ᱪᱟᱠᱟ, ᱯᱟᱸᱪ ᱪᱟᱠᱟ, ᱮᱨᱳᱯᱞᱮᱱ ᱴᱮᱨᱳᱯᱞᱮᱱ ᱛᱷᱮᱠᱮ ᱥᱩᱨᱩ ᱠᱟᱛᱮ ᱟᱹᱰᱤ ᱠᱤᱪᱷᱩ ᱟᱭᱢᱟᱱ ᱩᱰᱩᱠ ᱠᱟᱱᱟ, ᱢᱟᱱᱮ ᱥᱮᱱ ᱞᱟᱹᱜᱤᱫ ᱛᱮ᱾ ᱢᱟᱱᱮ ᱵᱩᱡᱽ ᱫᱟᱲᱮᱭᱟᱜ ᱠᱟᱱᱟ ᱯᱮ ᱛᱤᱱᱟᱹᱜ ᱴᱟ ᱮᱰᱵᱷᱟᱱᱥ ᱠᱟᱱᱟ᱾ ᱢᱟᱲᱟᱝ ᱪᱮᱫ ᱢᱳᱵᱟᱭᱤᱞ ᱵᱟᱝ ᱛᱟᱦᱮᱸ ᱠᱟᱱᱟ? ᱢᱟᱲᱟᱝ ᱨᱮᱰᱤᱭᱳ ᱨᱮ ᱟᱸᱡᱚᱢ ᱠᱟᱛᱮ ᱛᱟᱦᱮᱸ ᱦᱩᱭ ᱠᱚᱜᱼᱟ᱾ ᱟᱨ ᱱᱮᱛᱟᱨ ᱪᱤᱠᱟᱹ ᱠᱟᱱᱟ? ᱱᱮᱛᱟᱨ ᱪᱮᱧᱡᱽ ᱠᱟᱱᱟ᱾ ᱟᱢ ᱡᱩᱫᱤ ᱧᱮᱞ ᱠᱚᱣᱟ, ᱢᱟᱲᱟᱝ ᱡᱚᱠᱷᱚᱱ ᱯᱷᱟᱲᱟ ᱠᱟᱠᱚᱣᱟ ᱠᱚ ᱦᱚᱲ, ᱢᱟᱲᱟᱝ ᱯᱷᱟᱲᱟ ᱠᱟᱠᱚᱣᱟ ᱠᱚ, ᱢᱚᱪᱟ ᱛᱮᱜᱮ ᱞᱟᱹᱭ ᱠᱟᱠᱚᱣᱟ ᱠᱚ, ᱱᱚᱣᱟ ᱠᱚ ᱟᱸᱡᱚᱢ ᱠᱟᱛᱮ ᱫᱚᱦᱚ ᱠᱟᱜᱼᱟ ᱠᱚ᱾ ᱵᱮᱫ ᱡᱮᱨᱚᱠᱚᱢ ᱯᱷᱟᱲᱟ ᱠᱟᱠᱚᱣᱟ ᱠᱚ, ᱤᱛᱤᱦᱟᱥ ᱠᱚᱨᱮ ᱟᱯᱮ, ᱦᱤᱥᱴᱨᱤ ᱠᱚᱨᱮ ᱟᱯᱮ ᱟᱸᱡᱚᱢ ᱵᱟᱲᱟ ᱠᱟᱫᱟ ᱯᱮ, ᱦᱤᱥᱴᱨᱤ ᱡᱟᱦᱟᱸ ᱵᱮᱫ ᱯᱷᱟᱲᱟ ᱠᱟᱫᱟ, ᱵᱮᱫ ᱨᱮᱱᱟᱜ ᱚᱯᱚᱨ ᱱᱟᱢ ᱪᱮᱫ ᱥᱨᱩᱛᱤ ᱠᱟᱱᱟ, ᱢᱟᱱᱮ ᱞᱩᱛᱩᱨ ᱨᱮ ᱟᱸᱡᱚᱢ ᱟᱸᱡᱚᱢ ᱛᱮᱜᱮ ᱩᱭᱦᱟᱹᱨ ᱫᱚᱦᱚ ᱦᱩᱭ ᱠᱚᱜ ᱛᱟᱠᱚᱣᱟ᱾ ᱛᱚ ᱚᱱᱟ ᱥᱤᱪᱩᱭᱮᱥᱚᱱ ᱠᱷᱚᱱ ᱟᱵᱚ ᱪᱤᱠᱟᱹᱜ ᱠᱟᱱᱟ? ᱞᱩᱛᱩᱨ ᱨᱮᱢᱟ ᱟᱸᱡᱚᱢ ᱟᱸᱡᱚᱢ ᱛᱮ ᱡᱷᱚᱛᱚ ᱦᱚᱲ ᱢᱟ ᱥᱚᱢᱟᱱ ᱵᱟᱝ ᱠᱟᱱᱟ᱾ ᱪᱤᱠᱟᱹᱜ ᱠᱟᱱᱟ? ᱡᱩᱜᱽ ᱥᱟᱞᱟᱜ ᱟᱯᱰᱮᱴᱚᱜ ᱠᱟᱱᱟ ᱵᱚ᱾ ᱛᱚ ᱪᱤᱠᱟᱹᱜ ᱠᱟᱱᱟ ᱡᱮ ᱟᱸᱡᱚᱢ ᱥᱟᱶᱛᱮ ᱚᱞ ᱫᱚᱦᱚ ᱦᱩᱭᱩᱜᱼᱟ᱾ ᱛᱚ ᱚᱱᱠᱟᱜᱮ ᱚᱞ ᱫᱚᱦᱚ ᱞᱮᱠᱷᱟᱱ ᱪᱤᱠᱟᱹᱜᱼᱟ? ᱚᱱᱟᱜᱮ ᱟᱨᱚ ᱱᱮᱠᱥᱴ ᱴᱟᱭᱤᱢ ᱡᱟᱦᱟᱸᱭ ᱜᱮ ᱯᱟᱲᱦᱟᱜᱼᱟᱭ, ᱵᱟᱨ ᱵᱟᱨ ᱞᱟᱹᱭ ᱵᱟᱝ ᱦᱩᱭᱩᱜ ᱛᱟᱢᱟ᱾ ᱛᱚ ᱚᱱᱠᱟᱜᱮ ᱟᱢ ᱦᱚᱸ ᱱᱚᱣᱟ ᱱᱮᱛᱟᱨ ᱠᱟᱨ ᱡᱟᱢᱟᱱᱟ ᱨᱮ ᱟᱢ ᱥᱚᱢᱚᱭ ᱥᱟᱞᱟᱜ ᱡᱩᱫᱤ ᱱᱤᱡᱮ ᱵᱟᱝ ᱪᱮᱧᱡᱚᱜᱼᱟᱢ, ᱛᱟᱦᱚᱞᱮ ᱟᱢ ᱫᱚ ᱟᱹᱰᱤ ᱛᱟᱭᱱᱚᱢ ᱨᱮᱜᱮᱢ ᱛᱟᱦᱮᱱᱟ᱾ ᱛᱚ ᱥᱚᱢᱚᱭ ᱥᱟᱶ ᱥᱟᱶᱛᱮ ᱟᱢ ᱦᱚᱸ ᱪᱟᱞᱟᱣ ᱦᱩᱭᱩᱜ ᱛᱟᱢᱟ᱾ ᱛᱚ ᱜᱟᱭᱤᱥ, ᱚᱱᱟᱜᱮ ᱟᱯᱮᱧ ᱞᱟᱹᱭ ᱟᱯᱮᱭᱟ, ᱡᱟᱦᱟᱸᱭ ᱠᱚ ᱱᱤᱛᱚᱜ ᱱᱚᱣᱟ ᱯᱞᱟᱴᱯᱷᱚᱨᱢ ᱨᱮ ᱠᱟᱹᱢᱤ ᱠᱟᱱᱟ ᱯᱮ, ᱡᱟᱦᱟᱱ ᱨᱤᱞᱮᱴᱮᱰ ᱟᱜ ᱜᱮ ᱵᱷᱤᱰᱤᱭᱳ ᱵᱮᱱᱟᱣ ᱫᱟᱯᱮ, ᱟᱯᱮ ᱚᱠᱟ ᱵᱷᱟᱵᱟ ᱠᱟᱫᱟ ᱯᱮ ᱱᱚᱣᱟ ᱜᱮ ᱠᱚᱨᱟᱣ ᱯᱮ᱾ ᱵᱟᱴ ᱟᱯᱮ ᱥᱚᱢᱚᱭ ᱨᱮ ᱡᱟᱦᱟᱸ ᱟᱯᱰᱮᱴ ᱮᱢ ᱨᱮᱱᱟᱜ ᱩᱪᱤᱛ ᱠᱟᱱᱟ, ᱥᱮ ᱥᱚᱢᱚᱭ ᱥᱟᱶ ᱥᱟᱶᱛᱮ ᱚᱠᱟ ᱚᱠᱟ ᱵᱷᱤᱰᱤᱭᱳ ᱠᱚᱨᱟᱣ ᱨᱮᱱᱟᱜ ᱫᱚᱨᱠᱟᱨ ᱜᱮ ᱠᱟᱱᱟ, ᱡᱚᱨᱩᱨᱤ ᱠᱟᱱᱟ, ᱟᱯᱮ ᱱᱚᱣᱟ ᱨᱤᱞᱮᱴᱮᱰ ᱜᱮ ᱵᱷᱤᱰᱤᱭᱳ ᱵᱮᱱᱟᱣ ᱯᱮ, ᱠᱚᱱᱴᱮᱱᱴ ᱮᱢ ᱯᱮ, ᱦᱚᱲ ᱠᱚ ᱮᱱᱴᱟᱨᱴᱮᱱ ᱠᱚᱯᱮ, ᱟᱨ ᱢᱚᱡᱽ ᱢᱚᱡᱽ ᱠᱚᱱᱴᱮᱱᱴ ᱟᱹᱜᱩᱭ ᱛᱟᱵᱚᱱ ᱯᱮ᱾ ᱛᱚ ᱢᱩᱪᱟᱹᱫ ᱨᱮ ᱱᱚᱣᱟ ᱠᱟᱛᱷᱟ ᱜᱤᱧ ᱟᱯᱮ ᱞᱟᱹᱭ ᱟᱯᱮᱭᱟᱹᱧ ᱥᱮ ᱟᱯᱮ ᱨᱤᱠᱩᱭᱮᱥᱴ ᱟᱯᱮᱭᱟᱹᱧ ᱡᱮ ᱥᱚᱢᱚᱭ ᱛᱟᱦᱮᱱ ᱛᱩᱞᱩᱡ ᱜᱮ ᱱᱤᱡᱮ ᱪᱮᱧᱡᱚᱜ ᱯᱮ, ᱵᱟᱠᱷᱟᱱ ᱫᱚ ᱟᱹᱰᱤᱜᱟᱱ ᱜᱮ ᱯᱨᱚᱵᱞᱮᱢ ᱢᱮᱱᱟᱜᱼᱟ ᱟᱢ ᱥᱟᱞᱟᱜ, ᱟᱨ ᱵᱟᱠᱷᱟᱱ ᱫᱚ ᱟᱢ ᱦᱚᱸ ᱱᱤᱡᱮ ᱫᱤᱠᱠᱚᱛ ᱨᱮᱢ ᱯᱟᱲᱟᱜᱼᱟ᱾ ᱛᱚᱠᱷᱚᱱ ᱟᱢᱮᱢ ᱩᱭᱦᱟᱹᱨᱟ ᱡᱮ ᱥᱩᱱᱤᱞ ᱵᱷᱟᱭ ᱱᱚᱣᱟ ᱠᱟᱛᱷᱟᱴᱟᱜ ᱮ ᱞᱟᱹᱭ ᱞᱮᱜᱼᱟ, ᱱᱚᱣᱟ ᱠᱟᱛᱷᱟᱴᱟᱜ ᱡᱩᱫᱤ ᱩᱱ ᱥᱚᱢᱚᱭᱤᱧ ᱟᱸᱡᱚᱢ ᱠᱟᱜᱼᱟ, ᱛᱟᱦᱚᱞᱮ ᱚᱱᱟ ᱫᱤᱠᱠᱚᱛ, ᱚᱱᱟ ᱯᱨᱚᱵᱞᱮᱢ ᱨᱮ ᱤᱧ ᱵᱟᱝ ᱤᱧ ᱧᱩᱨ ᱠᱟᱜᱼᱟ᱾ ᱛᱚ ᱱᱮᱠᱥᱴ ᱵᱷᱤᱰᱤᱭᱳ ᱨᱮ ᱧᱟᱯᱟᱢ ᱟᱵᱚᱱᱟ ᱜᱟᱭᱤᱥ᱾